ᱦᱟᱯᱮ᱾ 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 ᱩᱯᱷ᱾ ᱦᱟᱯᱮ᱾ ᱛᱟᱯᱚᱨᱮ ᱢᱤᱫᱴᱟᱝ ᱥᱟᱦᱮᱱ ᱦᱚᱸ ᱵᱟᱭ ᱥᱟᱦᱮᱱ ᱦᱚᱪᱚᱧ ᱠᱟᱱᱟ᱾ ᱠᱷᱟᱹᱞᱤ ᱢᱟᱲ ᱤᱫᱤᱧ ᱠᱟᱱᱟᱭ ᱡᱮ ᱢᱤᱫᱴᱟᱝ ᱵᱩᱡᱷᱟᱹᱣ ᱵᱟᱝ ᱥᱩᱡᱷᱟᱹᱣ ᱵᱟᱝ, ᱠᱷᱟᱹᱞᱤ ᱢᱮᱫ ᱡᱟᱹᱯᱤᱫ ᱟᱛᱮᱫ ᱵᱤᱱ ᱥᱟᱦᱮᱱ ᱛᱮ ᱪᱷᱩᱴᱟᱹᱣ ᱟᱠᱟᱱᱟᱭ ᱢᱟᱲ ᱤᱫᱤᱧ ᱠᱟᱱᱟ᱾ ᱵᱟᱹᱧ ᱫᱟᱞ ᱢᱮᱭᱟ᱾ ᱦᱮᱸ? ᱵᱟᱝᱟ, ᱵᱟᱝ, ᱵᱟᱹᱧ ᱫᱟᱞ ᱢᱮᱭᱟ᱾ ᱫᱟᱞᱤᱧ᱾ ᱪᱮᱫ ᱠᱷᱟᱹᱛᱤᱨ ᱵᱟᱹᱧ ᱫᱟᱞ ᱢᱮᱭᱟ? ᱦᱮᱸ? ᱪᱮᱫ ᱠᱷᱟᱹᱛᱤᱨ ᱵᱟᱹᱧ ᱫᱟᱞ ᱢᱮᱭᱟ? ᱟᱪᱪᱷᱟ᱾ ᱦᱮᱸ᱾ ᱩᱱᱟᱹᱜ ᱮᱢ ᱫᱟᱞ ᱠᱤᱫᱤᱧᱟ᱾ ᱦᱮᱸ᱾ ᱦᱮᱸ? ᱦᱮᱸ᱾ ᱟᱢ ᱢᱤᱫᱴᱟᱝ ᱠᱩᱲᱤ ᱦᱚᱯᱚᱱ ᱠᱟᱱᱟᱢ, ᱚᱱᱟ ᱠᱷᱟᱹᱛᱤᱨ ᱪᱮᱫ ᱦᱚᱸ ᱵᱟᱹᱧ ᱞᱟᱹᱭᱮᱜᱼᱟ᱾ ᱫᱟᱞᱤᱧ ᱡᱚᱢᱮ᱾ ᱦᱳᱭ, ᱵᱟᱹᱦᱩ ᱠᱩᱲᱤ ᱠᱟᱱᱟᱢ᱾ ᱦᱮᱸ᱾ ᱫᱟᱞᱤᱧ ᱡᱚᱢᱮᱜᱼᱟ, ᱦᱮᱸ? ᱟᱢ ᱪᱮᱫ ᱠᱷᱟᱹᱛᱤᱨ ᱩᱱᱟᱹᱜ ᱮᱢ ᱫᱟᱞᱤᱧ ᱠᱟᱱᱟ? ᱠᱟᱨᱚᱱᱴᱟᱢ ᱞᱟᱹᱭᱟᱹᱧᱟ? ᱠᱟᱨᱚᱱ ᱵᱟᱢ ᱵᱟᱲᱟᱭ ᱠᱟᱜ, ᱛᱮᱛᱷᱟᱜ ᱠᱟᱱᱟᱢ ᱵᱟ? ᱵᱟᱢ ᱵᱟᱲᱟᱭ ᱠᱟᱜ? ᱛᱮᱛᱷᱟᱜ ᱫᱚ ᱪᱮᱫ ᱤᱧ ᱛᱮᱛᱷᱟᱜᱼᱟ, ᱦᱮᱸ? ᱦᱮᱸ᱾ ᱪᱮᱫ ᱤᱧ ᱛᱮᱛᱷᱟᱜᱼᱟ? ᱱᱚᱣᱟ ᱫᱚ ᱟᱯᱮ ᱟᱹᱛᱩ ᱠᱟᱱᱟ᱾ ᱦᱳᱭ᱾ ᱦᱮᱸ? ᱟᱯᱮ ᱟᱹᱛᱩ ᱠᱟᱱᱟ᱾ ᱤᱧ ᱫᱚ ᱢᱤᱫᱴᱟᱝ ᱜᱟᱛᱮ ᱜᱤᱫᱽᱨᱟᱹ ᱚᱲᱟᱜ ᱤᱧ ᱦᱮᱡ ᱞᱮᱱᱟ᱾ ᱜᱟᱛᱮ ᱜᱤᱫᱽᱨᱟᱹ? ᱦᱩᱭᱱᱟ᱾ ᱨᱩᱣᱟᱹᱲ ᱠᱟᱱ ᱛᱟᱦᱮᱸ ᱤᱧ, ᱦᱚᱨ ᱨᱮᱢ ᱧᱟᱢ ᱠᱤᱫᱤᱧᱟ, ᱚᱫᱷᱟᱭᱮᱢ ᱪᱷᱩᱴᱟᱹᱣᱮᱱᱟ᱾ ᱧᱟᱢ ᱠᱮᱫ ᱢᱮᱛᱮ ᱚᱫᱷᱟᱭᱤᱧ ᱪᱷᱩᱴᱟᱹᱣᱮᱱᱟ, ᱵᱟᱠᱷᱟᱱ ᱢᱟ ᱵᱟᱹᱧ ᱧᱟᱢ ᱠᱮᱫᱟ, ᱯᱩᱪᱩᱡ ᱠᱚᱜᱼᱟ ᱦᱩᱱᱟᱹᱝ᱾ ᱪᱮᱫ ᱠᱷᱟᱹᱛᱤᱨᱮᱢ ᱚᱫᱷᱟᱧ ᱠᱟᱱᱟ, ᱚᱱᱟ ᱞᱟᱹᱭᱟᱹᱧ ᱢᱮ ᱛᱚᱵᱮ᱾ ᱪᱮᱫ ᱠᱷᱟᱹᱛᱤᱨ? ᱟᱸᱡᱚᱢ ᱥᱟᱱᱟᱭᱮᱫ ᱢᱮᱭᱟ? ᱦᱮᱸ ᱛᱮᱭᱟ, ᱵᱟᱢ ᱵᱟᱲᱟᱭᱟ? ᱦᱮᱸ᱾ ᱩᱱ ᱦᱤᱞᱳᱜ ᱡᱟᱛᱨᱟ ᱨᱮ? ᱦᱮᱸ᱾ ᱩᱭᱦᱟᱹᱨᱮᱜ ᱟᱢ? ᱚᱠᱟ ᱡᱟᱛᱨᱟ? ᱚᱱᱮ ᱡᱮ ᱢᱟᱫ ᱜᱷᱩᱴᱩ ᱡᱟᱛᱨᱟ᱾ ᱟᱪᱪᱷᱟ, ᱢᱟᱫ ᱜᱷᱩᱴᱩ ᱡᱟᱛᱨᱟ ᱨᱮ ᱪᱤᱠᱟᱹᱭᱮᱱᱟ? ᱚᱸᱰᱮ ᱚᱠᱚᱭ ᱥᱟᱶ ᱨᱚᱯᱚᱲ ᱠᱟᱱ ᱛᱟᱦᱮᱸ ᱚᱱᱠᱟ ᱜᱚᱦᱚᱲ ᱜᱚᱯᱚᱲ ᱠᱟᱛᱮ? ᱩᱱᱤ ᱫᱚ ᱤᱧ ᱛᱟᱠᱚᱧ ᱠᱩᱲᱤ ᱠᱟᱱᱟᱭᱟ᱾ ᱜᱚᱦᱚᱲ ᱜᱚᱯᱚᱲ ᱟᱛᱮ? ᱦᱳᱭ, ᱵᱟᱹᱧ ᱧᱮᱞ ᱜᱚᱫ ᱠᱟᱜ ᱢᱮᱛᱮ᱾ ᱠᱷᱟᱹᱞᱤ ᱪᱚᱠᱞᱮᱴ ᱮᱢ ᱪᱚᱯᱚᱡ ᱜᱚᱫ ᱟᱭ ᱠᱟᱱᱟ᱾ ᱤᱧᱤᱧ ᱨᱚᱯᱚᱲ ᱮᱱᱟ? ᱟᱫᱚ ᱚᱠᱚᱭ ᱨᱚᱯᱚᱲ ᱮᱱᱟ? ᱤᱥ, ᱥᱟᱲᱟ, ᱢᱟᱱᱮ ᱱᱚᱜᱼᱚᱭ ᱯᱟᱨ ᱦᱟᱺᱰᱤ ᱧᱩ ᱠᱟᱛᱮ ᱟᱹᱰᱤ ᱜᱟᱱ ᱵᱚᱱ ᱵᱷᱩᱞᱮᱜᱼᱟ᱾ ᱵᱩᱞ ᱟᱛᱮ ᱮᱢ ᱦᱤᱡᱩᱜ ᱠᱟᱱᱛᱮ ᱤᱧᱮᱢ ᱢᱮᱛᱟᱹᱧ᱾ ᱨᱚᱯᱚᱲ ᱜᱚᱴᱟ ᱞᱮᱱ ᱜᱮᱞᱟᱝ᱾ ᱢᱟᱱᱮ ᱤᱧ ᱪᱚᱠᱞᱮᱴ ᱤᱧ ᱮᱢᱟ᱾ ᱪᱚᱠᱞᱮᱴ ᱮᱢ ᱮᱢᱟᱫᱮᱭᱟ? ᱦᱮᱸᱭᱟ᱾ ᱪᱮᱫ ᱠᱷᱟᱹᱛᱤᱨ ᱤᱧ ᱵᱚᱠᱚᱧ ᱠᱩᱲᱤ ᱥᱟᱞᱟᱜ ᱫᱚᱢ ᱨᱚᱯᱚᱲ ᱠᱟᱱᱟ? ᱦᱮᱸ? ᱱᱚᱰᱮ ᱡᱩᱫᱤᱧ ᱛᱟᱦᱮᱱ ᱠᱷᱟᱱ ᱫᱚ ᱟᱹᱰᱤ ᱡᱳᱨ ᱦᱟᱸᱜ ᱮᱢ ᱚᱫᱷᱟᱧ ᱞᱟᱹᱜᱤᱫᱼᱟ᱾ ᱢᱟᱱᱮ ᱵᱟᱢ ᱵᱩᱡᱷᱟᱹᱜ ᱜᱮᱭᱟ ᱥᱮ ᱤᱧᱟᱹᱜ ᱠᱟᱛᱷᱟ ᱵᱟᱢ ᱟᱸᱡᱚᱢ ᱜᱮᱭᱟ᱾ ᱪᱮᱫ ᱤᱧ ᱟᱸᱡᱚᱢᱟ, ᱦᱮᱸ? ᱪᱮᱫ ᱤᱧ ᱫᱚ ᱚᱠᱚᱭ ᱵᱚᱠᱚᱢ ᱠᱩᱲᱤ? ᱟᱢ ᱤᱧ ᱵᱚᱠᱚᱧ ᱠᱩᱲᱤ ᱥᱟᱞᱟᱜ ᱮᱢ ᱨᱚᱯᱚᱲ ᱴᱷᱤᱠᱟᱹ ᱠᱟᱫᱮᱭᱟ᱾ ᱧᱮᱞ ᱠᱟᱜ ᱢᱮ, ᱠᱷᱟᱹᱞᱤ ᱱᱟᱥᱮᱱᱟᱜ ᱡᱷᱚᱞᱚᱠ ᱤᱧ ᱧᱮᱞ᱾ ᱤᱧ ᱱᱚᱣᱟ ᱢᱮᱫ ᱦᱚᱸ, ᱤᱧ᱾ ᱱᱚᱣᱟ ᱢᱮᱫ ᱜᱮ, ᱱᱚᱣᱟ ᱢᱩᱴᱤ ᱜᱮ᱾ ᱱᱚᱝᱠᱟ ᱜᱮ ᱯᱩᱨᱟᱹᱢ ᱧᱮᱞᱚᱜ ᱠᱟᱱᱟ ᱟᱢ ᱜᱮ᱾ ᱛᱤᱱᱟᱹᱜ ᱠᱩᱠᱢᱩ ᱧᱮᱞ ᱠᱟᱜ, ᱩᱱᱤ ᱵᱮᱥ ᱛᱮᱞᱮ ᱡᱟᱶᱟᱭᱮᱱᱟ, ᱟᱺᱜᱤᱨ ᱨᱮ ᱤᱫᱤ ᱠᱟᱫᱟ᱾ ᱜᱚᱴᱟ ᱞᱟᱴᱟ ᱜᱟᱡᱟᱲ ᱜᱚᱴᱟ ᱵᱤᱱ ᱫᱩᱞᱟᱹᱲᱟ, ᱵᱟᱝ? ᱟᱪᱪᱷᱟ, ᱟᱪᱪᱷᱟ, ᱚᱱᱠᱟ ᱠᱟᱛᱷᱟ ᱵᱟᱝ? ᱛᱚᱵᱮ? ᱦᱮᱸ, ᱫᱟᱞ ᱫᱟᱞ ᱛᱮ ᱫᱮᱭᱟ ᱦᱟᱨᱛᱟ ᱠᱚ ᱧᱩᱨ ᱛᱟᱢᱟ, ᱛᱮᱦᱮᱧ ᱧᱟᱢ ᱮ ᱵᱟᱯ ᱨᱮ, ᱵᱮᱲᱟ ᱫᱚ ᱩᱱᱟᱹᱜ ᱮ ᱨᱟᱠᱟᱵ ᱮᱱᱟ ᱵᱟ? ᱫᱟᱹᱲ ᱢᱮ, ᱛᱮᱦᱮᱧ ᱯᱩᱪᱩᱡ ᱮᱱᱟ ᱛᱚ, ᱵᱟᱞᱟᱝ ᱵᱟᱹᱜᱤᱭᱟᱢᱟ, ᱜᱟᱯᱟ ᱫᱚ ᱦᱟᱸᱜ ᱚᱠᱟᱛᱮᱢ ᱪᱟᱞᱟᱜ ᱛᱮ? ᱦᱟᱯᱮ, ᱵᱟᱠᱷᱟᱱᱤᱧ ᱠᱩᱫᱟᱹᱭ ᱞᱮᱜᱮ, ᱡᱟᱦᱟᱸ ᱛᱤᱱᱟᱹᱜ ᱡᱷᱟᱹᱞ ᱜᱤᱧ ᱠᱩᱫᱟᱹᱭ ᱫᱟᱲᱮ, ᱠᱩᱫᱟᱹᱭ᱾ ᱵᱩᱡᱷᱟᱹᱣ ᱠᱮᱜ ᱟᱢ ᱪᱟᱢᱯᱟ? ᱦᱮᱸ᱾ ᱟᱢ ᱵᱮᱜᱚᱨ ᱤᱧ ᱛᱟᱦᱮᱸ ᱜᱮ ᱵᱟᱹᱧ ᱛᱟᱦᱮᱸ ᱫᱟᱲᱮᱭᱟᱜ ᱠᱟᱱᱟ᱾ ᱤᱧ ᱦᱚᱸᱛᱚ ᱚᱱᱠᱟ ᱜᱮ᱾ ᱵᱟᱢ ᱛᱟᱦᱮᱸ ᱫᱟᱲᱮᱭᱟᱜ ᱠᱟᱱᱟ ᱥᱮ? ᱵᱟᱹᱧ ᱛᱟᱦᱮᱸ ᱫᱟᱲᱮᱭᱟᱜ ᱠᱟᱱᱟ᱾ ᱤᱧ ᱢᱟ ᱛᱮᱦᱮᱧ ᱧᱤᱫᱟᱹᱧ ᱠᱩᱠᱢᱩ ᱠᱮᱜᱼᱟ᱾ ᱦᱮᱸ᱾ ᱢᱟᱱᱮ ᱱᱚᱝᱠᱟ ᱞᱟᱝ ᱫᱩᱞᱟᱹᱲᱮᱜᱼᱟ᱾ ᱦᱮᱸ᱾ ᱵᱟᱯᱞᱟ ᱩᱛᱟᱹᱨ ᱟᱠᱟᱱᱟ ᱞᱟᱝ᱾ ᱵᱟᱯᱞᱟ ᱩᱛᱟᱹᱨ ᱠᱟᱱᱟ ᱞᱟᱝ? ᱮ ᱵᱟᱯ ᱨᱮ᱾ ᱱᱚᱣᱟ ᱠᱟᱛᱷᱟ ᱥᱟᱹᱨᱤ ᱠᱚᱜ ᱢᱟ ᱥᱮ᱾ ᱦᱳᱭ, ᱦᱳᱭ᱾ ᱤᱧ ᱫᱚᱢᱮᱧ ᱠᱩᱥᱤᱭᱟᱢᱟ᱾ ᱟᱨ ᱟᱯᱮ ᱚᱲᱟᱜ ᱜᱮ ᱪᱟᱞᱟᱜ ᱥᱟᱱᱟᱧ ᱠᱟᱱᱟ᱾ ᱴᱷᱤᱠ ᱜᱮᱭᱟ, ᱴᱷᱤᱠ ᱜᱮᱭᱟ, ᱤᱫᱤ ᱢᱮᱭᱟ, ᱦᱮᱸ᱾ ᱫᱟᱨᱟᱭ ᱠᱟᱱ ᱯᱷᱟᱹᱜᱩᱱ ᱵᱚᱸᱜᱟ ᱨᱮᱜᱮ᱾ ᱦᱮᱸ᱾ ᱯᱷᱟᱹᱜᱩᱱ ᱵᱚᱸᱜᱟ ᱨᱮᱜᱮ ᱥᱟᱹᱜᱟᱹᱭ ᱞᱟᱝ ᱥᱟᱹᱜᱩᱱ ᱩᱛᱟᱹᱨᱟ᱾ ᱦᱳᱭ, ᱦᱳᱭ᱾ ᱦᱩᱭᱱᱟ? ᱚᱲᱟᱜ ᱨᱮᱦᱚᱧ ᱞᱟᱹᱭ ᱟᱠᱚᱣᱟ ᱛᱚᱵᱮ᱾ ᱦᱳᱭ, ᱦᱳᱭ, ᱦᱳᱭ᱾ ᱟᱨ ᱞᱟᱹᱭ ᱧᱚᱜ ᱟᱠᱚ ᱞᱮᱠᱷᱟᱱ᱾ ᱱᱤᱦᱟᱹᱛᱤ, ᱱᱤᱦᱟᱹᱛᱤ᱾ ᱟᱨ ᱟᱞᱟᱝ ᱫᱚ, ᱦᱮᱸ, ᱚᱱᱠᱟ ᱜᱮ ᱫᱤᱱ ᱜᱮᱞᱟᱝ ᱧᱟᱯᱟᱢᱟ᱾ ᱵᱟᱹᱧ ᱛᱟᱦᱮᱸ ᱫᱟᱲᱮᱭᱟᱜ ᱠᱟᱱᱟ ᱯᱟᱨ᱾ ᱤᱧ ᱦᱚᱸ ᱵᱟᱹᱧ ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾ ᱯᱩᱨᱟᱹ ᱵᱤᱥᱣᱟᱥ ᱢᱮᱱᱟᱜ ᱛᱤᱧᱟᱹ ᱤᱧ ᱜᱮᱢ ᱤᱫᱤᱧᱟ, ᱚᱱᱟᱛᱮ ᱠᱷᱩᱵ ᱡᱳᱨᱤᱧ ᱠᱩᱥᱤᱭᱟᱢᱟ᱾ ᱟᱪᱪᱷᱟ, ᱦᱟᱯᱮ ᱥᱮ᱾ ᱚᱱᱮ ᱟᱯᱮ ᱚᱲᱟᱜ ᱨᱮ ᱵᱟᱹᱦᱩ ᱠᱩᱲᱤ ᱢᱮᱱᱟᱭ ᱫᱚ ᱚᱠᱚᱭ ᱠᱟᱱᱟᱭ? ᱟᱢ ᱦᱤᱞᱤ? ᱵᱟᱝ, ᱤᱧ ᱫᱚ, ᱤᱧ ᱫᱟᱹᱭ᱾ ᱚ, ᱟᱢ ᱫᱟᱹᱭ ᱠᱟᱱᱟᱭ? ᱦᱳᱭ᱾ ᱟᱫᱚ ᱟᱯᱮ ᱚᱲᱟᱜ ᱨᱮ ᱢᱮᱱᱟᱭ ᱫᱚ? ᱟᱫᱚ ᱟᱞᱮ ᱚᱲᱟᱜ ᱨᱮᱜᱮ ᱢᱮᱱᱟᱭᱟ᱾ ᱟᱫᱚ ᱟᱢ ᱛᱮᱧᱟᱝ? ᱤᱧ ᱫᱚ ᱵᱟᱦᱨᱮ ᱫᱤᱥᱚᱢᱮ ᱪᱟᱞᱟᱣ ᱠᱟᱱᱟ᱾ ᱚ, ᱚᱱᱟ ᱱᱚᱰᱮ ᱵᱟᱹᱜᱤ ᱦᱚᱴᱚ ᱠᱟᱣᱫᱮᱭᱟᱭ᱾ ᱦᱳᱭ᱾ ᱦᱳᱭ, ᱚᱱᱠᱟ ᱜᱮ ᱱᱮᱛᱟᱨ ᱢᱟ ᱡᱚᱛᱚ ᱦᱚᱲ ᱜᱮ᱾ ᱱᱮᱛᱟᱨ ᱡᱚᱛᱚ ᱜᱮ, ᱦᱮᱸ᱾ ᱦᱳᱭ, ᱱᱟᱹᱭᱦᱟᱹᱨ ᱨᱮᱜᱮ ᱠᱚ ᱵᱟᱹᱜᱤ ᱦᱚᱴᱚ ᱟᱠᱚ᱾ ᱟᱨ ᱟᱯᱮ ᱫᱚ ᱛᱤᱱᱟᱹᱜ ᱦᱚᱲ ᱛᱮᱯᱮ? ᱟᱞᱮ? ᱦᱮᱸ᱾ ᱞᱟᱹᱭᱟᱢᱟᱹᱧ ᱦᱟᱸᱜ ᱡᱷᱚᱛᱚᱱᱟᱜ, ᱪᱮᱫᱟᱜ ᱮᱢ ᱟᱠᱯᱟᱜᱟᱜ ᱠᱟᱱᱟ? ᱦᱳᱭ, ᱦᱳᱭ᱾ ᱞᱟᱹᱭᱟᱢᱟᱹᱧ ᱵᱟᱹᱭ ᱵᱟᱹᱭ ᱛᱮ᱾ ᱦᱮᱸ᱾ ᱴᱷᱤᱠ ᱜᱮᱭᱟ, ᱦᱮᱸ? ᱦᱮᱸ᱾ ᱛᱮᱦᱮᱧᱟᱜ ᱫᱚ ᱱᱤᱝᱠᱟᱹ ᱜᱮ, ᱦᱮᱸ? ᱟᱹᱭᱩᱵ ᱛᱮᱦᱮᱧ ᱫᱚ ᱱᱚᱝᱠᱟ, ᱦᱳᱭ᱾ ᱥᱮᱱᱚᱜ ᱢᱮ ᱛᱚ, ᱱᱚᱰᱮ ᱠᱷᱚᱡ ᱜᱮᱞᱟᱝ ᱵᱷᱤᱲᱟ, ᱟᱢ ᱚᱱᱛᱮ ᱥᱮᱱᱚᱜ ᱢᱮ, ᱤᱧ ᱱᱚᱛᱮᱧ ᱥᱮᱱᱚᱜ ᱠᱟᱱᱟ᱾ ᱤᱧᱟᱹᱜ ᱦᱚᱸ ᱠᱟᱹᱴᱤᱡ ᱠᱟᱹᱢᱤ ᱦᱮᱱᱟᱜᱼᱟ, ᱦᱟᱴ ᱤᱧ ᱪᱟᱞᱟᱜᱼᱟ, ᱵᱩᱡᱷᱟᱹᱣ? ᱟᱪᱪᱷᱟ, ᱦᱟᱴ᱾ ᱦᱳᱭ, ᱦᱟᱴ ᱵᱟᱴ ᱠᱟᱛᱮ ᱤᱧ ᱟᱹᱜᱩᱣᱟᱞᱮ, ᱦᱮᱸ? ᱚᱠᱟ ᱦᱟᱴ ᱛᱮᱦᱮᱧ? ᱟᱞᱮ? ᱦᱳᱭ᱾ ᱟᱞᱮ ᱫᱚ ᱛᱮᱦᱮᱧ ᱫᱚ ᱤᱭᱟᱹ ᱦᱟᱴ, ᱵᱟᱠᱥᱤ ᱦᱟᱴ᱾ ᱚ, ᱟᱯᱮ ᱫᱚ ᱵᱟᱠᱥᱤ? ᱦᱳᱭ, ᱦᱳᱭ᱾ ᱟᱪᱪᱷᱟ, ᱟᱞᱮ ᱫᱚ ᱛᱮᱞᱠᱩᱸᱰᱤ᱾ ᱟᱯᱮ ᱫᱚ ᱛᱮᱞᱠᱩᱸᱰᱤ ᱦᱟᱴ ᱵᱟ? ᱦᱚᱸ, ᱱᱟᱯᱟᱭ ᱮᱱᱟ᱾ ᱦᱳᱭ, ᱢᱟ ᱦᱚᱸ, ᱴᱷᱤᱠ ᱜᱮᱭᱟ, ᱢᱟ᱾ ᱦᱚᱸ᱾ ᱜᱟᱛᱮᱭᱟ? ᱦᱮᱸ᱾ ᱦᱟᱱᱮ ᱦᱤᱞᱳᱜ ᱜᱮᱥᱮ ᱤᱧ ᱫᱟᱹᱲ ᱯᱩᱪᱩᱡ ᱦᱚᱪᱚ ᱠᱮᱫ ᱢᱮᱭᱟ᱾ ᱟᱪᱪᱷᱟ᱾ ᱛᱮᱦᱮᱧ ᱫᱚ ᱵᱟᱹᱧ ᱯᱩᱪᱩᱡ ᱦᱚᱪᱚ ᱢᱮᱭᱟ, ᱱᱚᱰᱮ ᱞᱟᱝ ᱫᱟᱞ ᱚᱵᱚᱨ ᱚᱵᱚᱨ ᱢᱮᱭᱟ᱾ ᱮᱱ ᱦᱤᱞᱳᱜ ᱫᱚ ᱫᱟᱹᱲ ᱯᱩᱪᱩᱡ ᱦᱚᱪᱚ ᱠᱤᱫᱤᱧᱟ, ᱟᱢᱮᱢ ᱞᱟᱹᱭᱮᱜᱼᱟ ᱱᱩᱭ ᱱᱤᱦᱟᱹᱛᱤ ᱵᱷᱩᱞ ᱠᱟᱜᱼᱟᱭ ᱵᱟ᱾ ᱵᱷᱩᱞ ᱠᱟᱜᱼᱟᱢ ᱵᱟ ᱪᱮᱛᱟ? ᱤᱧ ᱫᱚ ᱵᱟᱹᱧ ᱵᱷᱩᱞ ᱞᱮᱜᱼᱟ, ᱤᱧ ᱫᱚ ᱵᱚᱛᱚᱨ ᱛᱤᱧ ᱫᱟᱹᱲ ᱠᱮᱜᱼᱟ᱾ ᱵᱚᱛᱚᱨ ᱛᱮ? ᱟᱫᱚ ᱵᱷᱩᱞ ᱠᱟᱛᱮ ᱜᱮ ᱵᱚᱛᱚᱨ ᱛᱮᱢ ᱫᱟᱹᱲ ᱠᱟᱜᱼᱟ ᱥᱮ? ᱵᱷᱩᱞ ᱠᱟᱛᱮ ᱫᱚ ᱵᱟᱝᱟ, ᱵᱤᱱ ᱵᱷᱩᱞ ᱛᱤᱧ ᱵᱚᱛᱚᱨᱮᱱᱟ᱾ ᱢᱮᱱᱫᱚ ᱟᱢ ᱢᱟ ᱵᱟᱢ ᱵᱩᱡᱷᱟᱹᱣ ᱞᱮᱱᱟ᱾ ᱦᱮᱸ᱾ ᱡᱟᱦᱟᱸ ᱛᱤᱱᱟᱹᱜ ᱠᱟᱛᱷᱟᱧ ᱞᱟᱹᱭᱟᱫ ᱢᱮᱭᱟ, ᱦᱮᱸ, ᱟᱢ ᱵᱟᱢ ᱵᱩᱡᱷᱟᱹᱣ, ᱟᱢᱮᱢ ᱞᱟᱹᱭᱮᱜᱼᱟ ᱵᱟᱝᱟ, ᱵᱟᱝᱟ, ᱵᱚᱠᱚᱧ ᱠᱩᱲᱤᱢ ᱠᱟᱛᱷᱟᱭ ᱠᱟᱱ ᱜᱮᱭᱟ, ᱩᱱᱤ ᱥᱟᱞᱟᱜ ᱮᱢ ᱱᱚᱴᱚᱨ ᱯᱚᱴᱚᱨᱚᱜ ᱠᱟᱱᱟ᱾ ᱤᱧᱤᱧ ᱞᱟᱹᱭᱮᱜᱼᱟ, ᱵᱚᱠᱚᱢ ᱠᱩᱲᱤ ᱥᱟᱞᱟᱜ ᱫᱚ ᱤᱧᱟᱹᱜ ᱥᱟᱹᱜᱟᱹᱭ ᱫᱚ ᱵᱟᱹᱱᱩᱜᱼᱟ, ᱚᱠᱚᱭ ᱛᱟᱢ ᱵᱚᱠᱚᱢ ᱠᱩᱲᱤ, ᱤᱧ ᱦᱚᱸ ᱵᱟᱹᱧ ᱧᱮᱞ ᱴᱷᱤᱠ ᱠᱟᱫᱮ, ᱚᱱᱠᱟᱧ ᱞᱟᱹᱭ ᱠᱮᱫᱟ᱾ ᱦᱮᱸ, ᱦᱮᱸ᱾ ᱚᱱᱟ ᱠᱷᱟᱹᱛᱤᱨ ᱠᱷᱟᱹᱞᱤ ᱠᱷᱟᱹᱞᱤ ᱛᱮ ᱟᱠᱟᱭ ᱢᱩᱠᱟᱹᱭ ᱛᱮ ᱢᱟᱨ ᱪᱮᱫᱟᱜ ᱤᱧ ᱡᱚᱢᱟ, ᱚᱱᱟ ᱠᱷᱟᱹᱛᱤᱨ ᱫᱟᱹᱲ ᱯᱩᱪᱩᱡ ᱞᱮᱠᱷᱟᱱ ᱜᱮ ᱠᱟᱛᱷᱟ ᱪᱟᱵᱟᱭᱮᱱᱟ᱾ ᱚᱱᱮ ᱛᱚ, ᱰᱚᱨ ᱠᱟᱛᱮ ᱜᱮᱢ ᱫᱟᱹᱲᱮᱜᱼᱟ᱾ ᱰᱚᱨ ᱠᱟᱛᱮ? ᱟᱪᱪᱷᱟ, ᱩᱱᱤ ᱫᱟᱨᱮ ᱨᱮ ᱪᱤᱞᱤ ᱪᱮᱬᱮ, ᱢᱟᱥᱮ ᱞᱟᱹᱭ ᱢᱮ᱾ ᱪᱤᱞᱤ ᱪᱮᱬᱮ? ᱦᱳᱭ᱾ ᱤᱧ ᱫᱚ ᱪᱮᱫᱟᱜ ᱤᱧ ᱠᱚᱭᱚᱜᱟ ᱚᱱᱛᱮ ᱫᱚ? ᱪᱮᱫᱟᱜ ᱵᱟᱢ ᱠᱚᱭᱚᱜᱟ? ᱦᱮᱸ ᱯᱮᱭᱟ᱾ ᱦᱮᱸ᱾ ᱦᱟᱱᱮ ᱦᱤᱞᱳᱜ ᱜᱮᱥᱮ ᱪᱟᱸᱫᱚ ᱠᱚᱭᱚᱜ ᱛᱮᱢ ᱵᱟᱜᱟᱣ ᱠᱤᱧᱟ, ᱛᱮᱦᱮᱧ ᱪᱮᱫ ᱪᱮᱬᱮ ᱠᱚᱭᱚᱜ ᱛᱮᱢ ᱵᱟᱜᱟᱣ ᱠᱤᱧᱟ? ᱟᱢ ᱦᱚᱸᱢ ᱫᱟᱹᱲ ᱯᱩᱪᱩᱡᱚᱜ ᱞᱟᱹᱜᱤᱫ᱾ ᱮ ᱵᱟᱯᱨᱮᱢ ᱴᱷᱤᱠᱟᱹ ᱧᱟᱢ ᱠᱮᱫ᱾ ᱛᱚᱵᱮ? ᱟᱪᱪᱷᱟ, ᱡᱟᱦᱟᱸ ᱠᱟᱱ ᱜᱮ, ᱪᱮᱫ ᱠᱷᱟᱹᱛᱤᱨ ᱦᱚᱨᱮᱢ ᱟᱴᱠᱟᱣ ᱠᱤᱫᱤᱧᱟ ᱞᱟᱹᱭ ᱢᱮ᱾ ᱟᱨᱦᱚᱸᱧ ᱫᱟᱞ ᱢᱮ ᱞᱟᱜᱟ᱾ ᱢᱟᱱᱮ ᱟᱢ ᱫᱚ ᱫᱟᱞ ᱠᱷᱟᱹᱛᱤᱨ ᱜᱮᱢ ᱡᱟᱱᱟᱢ ᱟᱠᱟᱱᱟ ᱱᱚᱣᱟ ᱫᱷᱟᱹᱨᱛᱤ ᱨᱮ? ᱫᱟᱞ ᱠᱷᱟᱹᱛᱤᱨ ᱫᱚ ᱵᱟᱝ, ᱟᱢ ᱪᱮᱫᱟᱜ ᱵᱟᱢ ᱦᱤᱲᱤᱧ ᱟᱠᱟᱱᱟ ᱵᱚᱠᱚᱧ ᱠᱩᱲᱤ, ᱚᱱᱟ ᱠᱷᱟᱹᱛᱤᱨ᱾ ᱵᱚᱦᱚᱜ ᱤᱧ ᱠᱚᱴᱮᱡ ᱛᱤᱱᱟ, ᱪᱤᱠᱟᱹᱛᱤᱧ ᱵᱩᱡᱷᱟᱹᱣᱟ ᱦᱚᱪᱚ ᱢᱮ? ᱤᱧ ᱫᱚ ᱵᱟᱝ ᱠᱟᱹᱱᱟᱹᱧ᱾ ᱟᱢ ᱜᱮ ᱠᱟᱱᱟᱢ᱾ ᱱᱤᱛᱚᱜ ᱫᱚ ᱥᱟᱛᱚᱞᱮᱢ ᱞᱟᱹᱭᱚᱜ ᱠᱟᱱᱟ ᱵᱟᱝ? ᱦᱟᱯᱮ, ᱞᱟᱹᱭᱟᱢ ᱠᱟᱹᱱᱟᱹᱧ᱾ ᱪᱮᱫ ᱮᱢ ᱞᱟᱹᱭᱟ? ᱡᱚᱛᱚ ᱠᱟᱛᱷᱟᱧ ᱞᱟᱹᱭᱟᱢ ᱠᱟᱱᱟ᱾ ᱤᱧ ᱵᱟᱲᱟᱭᱟᱹᱧ, ᱟᱢ ᱜᱮ, ᱟᱢ ᱜᱮ ᱜᱩᱰᱤᱫᱟᱨ᱾ ᱦᱮᱸ? ᱟᱢ ᱜᱮ ᱜᱩᱰᱤᱫᱟᱨ ᱠᱟᱱᱟᱢ᱾ ᱤᱧ ᱜᱮ? ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱵᱟᱝ, ᱪᱮᱫ ᱠᱟᱛᱷᱟᱧ ᱟᱸᱡᱚᱢᱟ? ᱪᱮᱫ ᱠᱟᱛᱷᱟᱧ ᱟᱸᱡᱚᱢᱟ? ᱵᱟᱢ ᱟᱸᱡᱚᱢᱟ? ᱫᱟᱞ ᱜᱮ, ᱫᱟᱞ ᱜᱮ᱾ ᱦᱟᱯᱮ, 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 ᱛᱷᱤᱨ ᱞᱮᱱ ᱢᱮ᱾ ᱦᱟᱯᱮ᱾ ᱟᱹᱰᱤ ᱡᱳᱨ ᱫᱟᱞ ᱨᱮᱱᱟᱜ, ᱦᱟᱯᱮ, ᱦᱟᱯᱮ, ᱟᱞᱚᱢ ᱫᱟᱞᱤᱧᱟ᱾ ᱫᱟᱞ ᱨᱮᱱᱟᱜ ᱢᱤᱫᱴᱟᱝ ᱥᱤᱢᱟᱹ ᱢᱮᱱᱟᱜᱼᱟ᱾ ᱱᱚᱝᱠᱟ ᱫᱟᱞ ᱛᱮᱫᱚᱧ ᱜᱩᱡᱩᱜᱼᱟ᱾ ᱡᱤᱦᱚᱞ ᱢᱮᱭᱟ ᱠᱚ, ᱯᱟᱹᱥᱤ ᱢᱮᱭᱟ ᱠᱚ, ᱵᱩᱡᱷᱟᱹᱣ ᱠᱮᱜᱼᱟ? ᱜᱩᱡ ᱮᱱ, ᱡᱤᱦᱚᱞ ᱮᱱ, ᱯᱟᱹᱥᱤ ᱮᱱ᱾ ᱢᱤᱫᱴᱟᱝ ᱠᱟᱛᱷᱟ ᱵᱟᱢ ᱟᱸᱡᱚᱢᱮᱜᱼᱟ? ᱱᱤᱛᱮᱢ ᱞᱟᱸᱜᱟᱭᱮᱱᱟ, ᱱᱤᱛ ᱵᱟᱢ ᱫᱟᱞ ᱫᱟᱲᱮᱧᱟ, ᱤᱧᱟᱹᱜ ᱠᱟᱛᱷᱟ ᱟᱸᱡᱚᱢ ᱢᱮ᱾ ᱛᱮᱦᱮᱧ ᱠᱷᱚᱡ ᱟᱞᱚᱢ ᱫᱟᱞᱤᱧᱟ᱾ ᱪᱮᱫᱟᱜ ᱵᱟᱹᱧ ᱫᱟᱞ ᱢᱮᱭᱟ? ᱢᱟᱱᱮ ᱩᱱᱤ ᱡᱚ ᱵᱚᱠᱚᱢ ᱢᱮ ᱠᱩᱲᱤ ᱡᱟᱦᱟᱸᱭ ᱵᱷᱩᱞᱟᱹᱭ ᱠᱟᱱ ᱫᱚ, ᱩᱱᱤ ᱫᱚ ᱤᱧ ᱫᱚ ᱵᱟᱝ ᱠᱟᱹᱱᱟᱹᱧ᱾ ᱤᱧ ᱫᱚ ᱵᱟᱝ ᱠᱟᱹᱱᱟᱹᱧ᱾ ᱟᱢ ᱫᱚ ᱵᱟᱝ ᱠᱟᱱᱟ᱾ ᱩᱱᱤ ᱫᱚᱭ ᱤᱡ ᱠᱟᱱᱟᱭ᱾ ᱪᱮᱫ ᱮᱢ ᱤᱡ ᱠᱮᱭᱟ ᱥᱮ? ᱵᱟᱹᱧ ᱤᱡ ᱠᱟᱜᱼᱟ᱾ ᱢᱟᱱᱮ ᱩᱱᱤ ᱡᱮ ᱵᱷᱩᱞᱟᱹᱭ ᱠᱟᱱ ᱫᱚᱭ, ᱩᱱᱤ ᱠᱚᱲᱟᱣᱟᱜ ᱧᱩᱛᱩᱢ, ᱩᱱᱤ, ᱢᱟᱱᱮ, ᱦᱳᱭ, ᱩᱱᱤ ᱫᱚ, ᱦᱳᱭ, ᱩᱱᱤ ᱫᱚ ᱤᱡ ᱠᱟᱱᱟᱭ᱾ ᱱᱚᱣᱟ ᱫᱚ ᱚᱠᱟ ᱞᱮᱠᱟ? ᱢᱟᱱᱮ ᱠᱟᱛᱷᱟ ᱦᱩᱭᱩᱜ ᱠᱟᱱᱟ, ᱩᱱᱤ ᱡᱟᱦᱟᱸᱭ ᱮᱢ ᱞᱟᱹᱭᱮᱫ ᱫᱚ, ᱦᱮᱸ? ᱤᱡ ᱫᱚ ᱵᱟᱝᱟ, ᱟᱢ ᱠᱟᱱᱟᱢ᱾ ᱵᱟᱝᱟ, ᱵᱟᱝᱟ, ᱤᱧ ᱟᱨ ᱩᱱᱤ ᱠᱚᱲᱟ, ᱦᱮᱸ, ᱟᱹᱞᱤᱧ ᱫᱚ ᱵᱟᱨ ᱵᱚᱭᱦᱟ ᱠᱟᱱᱟ᱾ ᱢᱮᱱᱫᱟᱹᱧ, ᱧᱩᱛᱩᱢ ᱤᱧ? ᱦᱳᱭ, ᱡᱚᱲᱟ ᱜᱤᱫᱽᱨᱟᱹ ᱠᱟᱱᱟᱞᱤᱧ᱾ ᱢᱟᱱᱮ, ᱟᱪᱪᱷᱟ᱾ ᱢᱟᱱᱮ ᱟᱹᱞᱤᱧ ᱫᱚ ᱢᱤᱫ ᱛᱮᱠᱚ ᱧᱩᱛᱩᱢ ᱠᱟᱜ ᱞᱤᱧᱟ᱾ ᱢᱤᱫ ᱛᱮ? ᱦᱳᱭ᱾ ᱪᱮᱫ ᱞᱮᱠᱟ ᱚᱱᱟ? ᱢᱟᱱᱮ ᱡᱟᱦᱟᱸ ᱞᱮᱠᱟ ᱚᱱᱮ ᱟᱢᱟᱜ ᱧᱩᱛᱩᱢ ᱫᱚ ᱛᱚᱵᱮ ᱪᱮᱫ? ᱡᱮᱴᱮ᱾ ᱢᱟᱱᱮ ᱤᱡ ᱡᱮᱴᱮ᱾ ᱢᱟᱱᱮ ᱮ ᱱᱟ᱾ ᱤᱧ ᱫᱟᱫᱟ ᱫᱚ ᱤᱡ, ᱤᱧ ᱫᱚ ᱡᱮᱴᱮ᱾ ᱢᱮᱱᱫᱚ ᱟᱢ ᱫᱟᱫᱟ ᱵᱚᱠᱚᱧ ᱠᱩᱲᱤ ᱥᱟᱞᱟᱜ ᱜᱚᱞᱯᱚ ᱠᱟᱱᱟ? ᱦᱳᱭ᱾ ᱤᱧ ᱫᱚ ᱵᱟᱝ ᱠᱟᱹᱱᱟᱹᱧ᱾ ᱟᱢ ᱫᱚ ᱵᱟᱝ ᱢᱤᱫ ᱜᱮᱞᱤᱧ ᱧᱮᱞᱚᱜᱼᱟ, ᱡᱷᱚᱛᱚᱱᱟᱜ ᱢᱤᱫ ᱜᱮ᱾ ᱟᱢ ᱫᱚ ᱩᱱᱤ ᱵᱷᱟᱹᱵᱤ ᱠᱟᱛᱮ ᱤᱧᱮᱢ ᱚᱫᱷᱟᱧ ᱠᱟᱱᱟ᱾ ᱢᱟᱱᱮ ᱟᱹᱞᱤᱧ ᱫᱚ ᱦᱮᱭᱟ, ᱢᱮᱫ ᱦᱚᱸ ᱛᱟᱭ ᱚᱱᱠᱟ ᱜᱮ᱾ ᱟᱫᱚ ᱟᱞᱚ, ᱡᱚᱲᱟ ᱜᱤᱫᱽᱨᱟᱹ ᱠᱟᱱ ᱫᱚᱞᱤᱧ᱾ ᱢᱟᱱᱮ ᱯᱩᱨᱟᱹ ᱡᱚᱲᱟ᱾ ᱱᱚᱣᱟ ᱛᱤᱱᱟᱹᱜ ᱠᱷᱚᱡᱽ ᱛᱚᱞᱟᱥ ᱯᱚᱨᱮᱧ ᱴᱷᱤᱠᱟᱹ ᱠᱮᱜᱼᱟ ᱪᱮᱫ ᱠᱷᱟᱹᱛᱤᱨ ᱢᱟᱰᱤᱧ ᱡᱚᱢ ᱠᱮᱜᱼᱟ᱾ ᱟᱪᱪᱷᱟ᱾ ᱛᱟᱭᱚᱢ ᱛᱤᱧ ᱵᱟᱰᱟᱭ ᱠᱮᱜᱼᱟ, ᱟᱪᱪᱷᱟ, ᱤᱧ ᱫᱟᱫᱟ ᱵᱷᱩᱞ, ᱢᱟᱱᱮ ᱤᱧ ᱫᱟᱫᱟ ᱚᱠᱚᱭ ᱤᱡ, ᱩᱱᱤ ᱵᱷᱩᱞᱮᱜᱼᱟᱭ, ᱡᱮᱴᱮ ᱢᱟᱰᱮ ᱡᱚᱢᱮᱜᱼᱟ᱾ ᱢᱟᱱᱮ ᱟᱢ ᱫᱟᱫᱟ ᱤᱡ, ᱟᱢ ᱡᱮᱴᱮ᱾ ᱦᱳᱭ᱾ ᱱᱚᱝᱠᱟ ᱦᱚᱸᱠᱚ ᱧᱩᱛᱩᱢ ᱠᱟᱜ ᱠᱚᱣᱟ? ᱞᱚᱵᱚ ᱠᱩᱥᱚ ᱠᱚ ᱧᱩᱛᱩᱢᱮᱫ ᱠᱚᱣᱟ, ᱨᱟᱢ ᱞᱚᱠᱷᱚᱱ ᱠᱚ ᱧᱩᱛᱩᱢᱮᱫ ᱠᱚᱣᱟ, ᱟᱨᱦᱚᱸ ᱮᱢᱟᱱ ᱛᱮᱢᱟᱱ ᱠᱚ ᱧᱩᱛᱩᱢᱮᱫ ᱠᱚᱣᱟ, ᱥᱤᱫᱩ ᱠᱟᱹᱱᱦᱩ ᱠᱚ, ᱡᱷᱚᱛᱚᱱᱟᱜ ᱡᱩᱫᱤ ᱠᱚ ᱧᱩᱛᱩᱢ ᱫᱟᱲᱮᱭᱟᱠᱚ ᱠᱟᱱᱟ, ᱦᱮᱸ? ᱤᱡ ᱡᱮᱴᱮ ᱪᱮᱫᱟᱜ ᱵᱟᱠᱚ ᱧᱩᱛᱩᱢ ᱠᱚᱣᱟ? ᱪᱷᱤ, ᱱᱚᱣᱟ ᱫᱚ ᱚᱠᱚᱭ ᱵᱟᱭ ᱵᱩᱡᱷᱟᱹᱜᱼᱟ ᱚᱠᱚᱭ ᱦᱚᱸ᱾ ᱤᱡ ᱡᱮᱴᱮ, ᱱᱚᱣᱟ ᱢᱤᱫᱴᱤᱡ ᱧᱩᱛᱩᱢ᱾ ᱵᱩᱡᱷᱟᱹᱣᱮᱱ ᱵᱟᱭ ᱵᱩᱡᱷᱟᱹᱣᱮᱱ᱾ ᱮᱸᱜᱟᱛ ᱟᱯᱟᱛ ᱠᱚ ᱧᱩᱛᱩᱢ ᱠᱟᱜ ᱞᱤᱧᱟ᱾ ᱦᱮᱸ ᱪᱚ, ᱤᱧ ᱫᱚ ᱥᱚᱱᱫᱮᱦᱚ ᱜᱤᱧ ᱵᱩᱡᱷᱟᱹᱣᱮᱫᱼᱟ᱾ ᱥᱚᱱᱫᱮᱦᱚ ᱠᱚᱫᱚ ᱵᱟᱝᱟ᱾ ᱦᱮᱸ ᱟᱢ ᱪᱚ᱾ ᱱᱚᱣᱟ ᱠᱟᱛᱷᱟ ᱨᱮᱵᱮᱫ ᱩᱛᱟᱹᱨ ᱢᱮ ᱟᱨ ᱯᱟᱹᱛᱭᱟᱹᱣ ᱠᱚᱜ ᱢᱮ᱾ ᱦᱮᱸ ᱪᱚ, ᱤᱧ ᱫᱚ ᱮᱲᱮ ᱮᱲᱮ ᱜᱮ ᱛᱚᱵᱮ, ᱛᱚᱵᱮ ᱪᱮᱫ ᱮᱢ ᱪᱤᱠᱟᱹᱭᱟ? ᱞᱚᱜᱚᱱ ᱱᱚᱣᱟ ᱯᱷᱟᱭᱱᱟᱞ ᱩᱛᱟᱹᱨ ᱢᱮ᱾ ᱯᱷᱟᱭᱱᱟᱞ ᱩᱛᱟᱹᱨᱟᱹᱧ? ᱦᱮᱸ᱾ ᱟᱨ ᱫᱤᱱ ᱪᱟᱜ ᱤᱧ ᱫᱟᱞ ᱢᱮ, ᱦᱮᱸ᱾ ᱯᱷᱟᱭᱱᱟᱞ ᱩᱛᱟᱹᱨᱟᱹᱧ᱾ ᱦᱮᱸ᱾ ᱛᱮᱦᱮᱧ ᱟᱢ ᱢᱤᱫᱴᱤᱡ ᱠᱟᱹᱢᱤ ᱢᱮ᱾ ᱦᱮᱸ, ᱪᱮᱫ ᱤᱧ ᱠᱟᱹᱢᱤ? ᱟᱞᱮ ᱚᱲᱟᱜ ᱨᱮ ᱟᱢ ᱛᱟᱦᱮᱱ ᱢᱮ᱾ ᱦᱮᱸ᱾ ᱤᱱᱟᱹ ᱯᱚᱨᱮ? ᱤᱱᱟᱹ ᱯᱚᱨᱮ ᱪᱮᱫ ᱤᱧ ᱪᱤᱠᱟᱹᱭᱟ? ᱟᱨ ᱢᱤᱫ ᱦᱚᱲᱤᱧ ᱧᱮᱞᱮᱭᱟ᱾ ᱟᱪᱪᱷᱟ, ᱩᱱᱤ ᱧᱮᱯᱮᱞᱚᱜ ᱮ ᱦᱤᱡᱩᱜ ᱠᱷᱟᱱ? ᱦᱳᱭ, ᱧᱮᱯᱮᱞᱚᱜ ᱦᱤᱡᱩᱜ ᱠᱷᱟᱱ ᱩᱱᱤᱧ ᱧᱮᱞᱮᱭᱟ᱾ ᱟᱨ ᱡᱩᱫᱤ ᱵᱟᱭ ᱦᱤᱡᱩᱜ ᱠᱷᱟᱱᱤᱧ ᱵᱩᱡᱷᱟᱹᱣᱟ ᱟᱢ ᱜᱮ ᱠᱟᱱᱟᱢ ᱢᱮᱱᱛᱮ᱾ ᱮ ᱵᱟᱯ ᱨᱮ᱾ ᱵᱩᱡᱷᱟᱹᱣ ᱠᱮᱜᱼᱟᱢ? ᱛᱟᱹᱦᱩ ᱢᱟᱨᱟᱝ ᱮᱴᱠᱮᱴᱚᱬᱮ᱾ ᱴᱷᱤᱠ ᱜᱮᱭᱟ᱾ ᱤᱧ ᱥᱟᱞᱟᱜ ᱫᱮᱞᱟ᱾ ᱴᱷᱤᱠ ᱜᱮᱭᱟ, ᱛᱚᱵᱮ ᱪᱚᱞᱚ᱾ ᱫᱮᱞᱟ᱾ ᱪᱚᱞᱚ, ᱦᱤᱡᱩᱜ ᱢᱮ ᱪᱚᱞᱚ᱾ ᱞᱚᱜᱚᱱ᱾ ᱦᱤᱡᱩᱜ ᱢᱮ ᱫᱮᱞᱟ᱾ ᱪᱟᱞᱟᱜ ᱟᱹᱧ᱾ ᱱᱚᱜᱼᱚᱭ ᱦᱳᱭ, ᱱᱚᱣᱟ ᱜᱮ ᱛᱟᱞᱮ ᱟᱞᱮ ᱚᱲᱟᱜ᱾ ᱱᱚᱣᱟ ᱜᱮ? ᱦᱳᱭ, ᱟᱞᱮ ᱚᱲᱟᱜ᱾ ᱟᱫᱚ? ᱟᱫᱚ ᱪᱮᱫ ᱤᱧ ᱞᱟᱹᱭᱟ, ᱱᱚᱰᱮ ᱫᱩᱲᱩᱵ ᱦᱟᱛᱟᱲᱚᱜ ᱢᱮ᱾ ᱦᱮᱸ᱾ ᱤᱧ ᱠᱟᱹᱴᱤᱡ ᱚᱲᱟᱜ ᱥᱮᱫ ᱤᱧ ᱵᱚᱞᱚ ᱧᱚᱜ ᱞᱮᱱ ᱜᱮ᱾ ᱟᱪᱪᱷᱟ, ᱪᱟᱦᱟ ᱠᱚᱢ ᱵᱮᱱᱟᱣ ᱟᱹᱧᱟ ᱥᱮ? ᱦᱳᱭ, ᱪᱟᱦᱟ ᱠᱚᱜᱮᱧ ᱵᱮᱱᱟᱣ ᱟᱢᱟ, ᱟᱫᱚ ᱩᱱᱟᱹᱜ ᱫᱤᱱ ᱯᱚᱨ ᱟᱞᱮ ᱚᱲᱟᱜ ᱮᱢ ᱦᱮᱡ ᱟᱠᱟᱱᱟ ᱥᱮ, ᱚᱱᱟᱛᱮ᱾ ᱴᱷᱤᱠ ᱜᱮᱭᱟ ᱛᱚᱵᱮ, ᱦᱮᱸ᱾ ᱟᱨ ᱟᱢ ᱟᱹᱰᱤ ᱢᱟᱨᱟᱝ ᱰᱟᱣᱩᱴ ᱮᱢ ᱥᱟᱦᱟᱭ ᱛᱤᱧᱟ ᱥᱮ, ᱚᱱᱟ ᱠᱷᱟᱹᱛᱤᱨ ᱠᱟᱹᱴᱤᱡ ᱤᱧ ᱛᱮᱭᱟᱨ ᱧᱚᱜ ᱟᱢᱟ᱾ ᱴᱷᱤᱠ ᱜᱮᱭᱟ, ᱴᱷᱤᱠ ᱜᱮᱭᱟ᱾ ᱪᱟᱦᱟ, ᱦᱮᱸ? ᱪᱟᱦᱟ ᱠᱟᱹᱴᱤᱡ ᱩᱢᱩᱞ ᱦᱟᱸᱜ, ᱛᱚᱣᱟ ᱠᱚ ᱢᱮᱱᱟᱜ ᱠᱷᱟᱱ ᱛᱚᱣᱟ ᱠᱟᱹᱴᱤᱡ ᱮᱢᱟᱜ ᱢᱮ, ᱩᱢᱩᱞ ᱪᱟᱦᱟ ᱤᱧ ᱫᱩᱧ ᱠᱩᱥᱤᱭᱟᱜᱼᱟ᱾ ᱦᱮᱸ? ᱱᱚᱰᱮ ᱫᱚ ᱛᱤᱨᱮ ᱥᱮᱴᱮᱨ ᱮᱱᱟ? ᱟᱞᱟᱝ ᱢᱟᱞᱟᱝ ᱨᱚᱯᱚᱲ ᱮᱱᱟ, ᱜᱟᱯᱟ ᱞᱟᱝ ᱧᱮᱯᱮᱞᱟ᱾ ᱵᱟᱝᱟ, ᱵᱟᱝᱟ, ᱵᱟᱝᱟ᱾ ᱦᱮᱸ? ᱦᱮᱸ, ᱱᱚᱜᱼᱚᱭ ᱱᱚᱰᱮ ᱢᱩᱡ ᱮ ᱫᱮᱡᱟᱢ ᱠᱟᱱᱟ᱾ ᱵᱟᱝᱟ, ᱤᱧ ᱞᱟᱝ ᱨᱚᱯᱚᱲ ᱫᱚᱞᱟᱝ ᱮᱱᱟ, ᱱᱚᱣᱟ ᱥᱮᱴ ᱨᱮ ᱠᱟᱱᱟ᱾ ᱤᱧ ᱵᱟᱠᱷᱟᱡ ᱵᱟᱢ ᱛᱟᱦᱮᱸ ᱫᱟᱲᱮᱭᱟᱜ ᱠᱟᱱᱟ ᱥᱮ? ᱵᱟᱝᱟ, ᱵᱟᱝᱟ, ᱚᱱᱠᱟ ᱠᱟᱛᱷᱟ ᱫᱚ ᱵᱟᱝᱟ, ᱚᱱᱠᱟ ᱠᱟᱛᱷᱟ ᱫᱚ ᱵᱟᱝᱟ᱾ ᱟᱫᱚ ᱟᱞᱮ ᱚᱲᱟᱜ ᱫᱚ? ᱦᱮᱸ? ᱟᱞᱮ ᱚᱲᱟᱜ ᱫᱚ? ᱟᱯᱮ ᱚᱲᱟᱜ ᱫᱚ ᱦᱮᱡ ᱟᱠᱟᱱᱟᱹᱧ᱾ ᱦᱮᱡ ᱟᱠᱟᱱᱟᱢ? ᱦᱳᱭ᱾ ᱦᱮᱸ, ᱟᱢᱟᱜ ᱥᱤᱫᱷᱟᱹ ᱛᱮᱢ ᱱᱟᱹᱠᱤᱡ ᱞᱮᱱ ᱫᱚ᱾ ᱟᱵᱟ, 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 ᱟᱵᱟ᱾ ᱱᱚᱣᱟ ᱦᱚᱸᱢ ᱞᱟᱹᱭᱟ, ᱫᱚᱛᱚ ᱩᱱ ᱞᱚᱜᱚᱱ ᱪᱮᱫᱟᱜ ᱮᱢ ᱵᱚᱫᱚᱞ ᱠᱮᱜᱼᱟ? ᱞᱟᱹᱭᱟ᱾ ᱥᱟᱹᱨᱤ ᱛᱮᱜᱮ? ᱦᱮᱸ? ᱚᱠᱟᱨᱮᱢ ᱫᱚᱦᱚ ᱞᱮᱫᱟ? ᱫᱚᱛᱚ ᱩᱱ ᱞᱚᱜᱚᱱ ᱮᱢ ᱵᱚᱫᱚᱞ ᱮᱱᱟ? ᱦᱟᱯᱮ, ᱦᱟᱯᱮ, ᱠᱟᱛᱷᱟ ᱟᱸᱡᱚᱢ᱾ ᱟᱸᱡᱚᱢ ᱢᱮᱥᱮ᱾ ᱟᱢ ᱫᱟᱹᱭ ᱠᱚ ᱚᱠᱚᱭ ᱠᱚ ᱛᱟᱨ ᱢᱮᱱᱟᱜ ᱠᱚᱣᱟ ᱠᱚ, ᱧᱮᱞ ᱞᱟᱝᱟ ᱠᱚ, ᱟᱞᱚᱢ ᱚᱱᱠᱟᱜᱼᱟ᱾ ᱤᱧ ᱫᱟᱹᱭ ᱢᱟ ᱦᱟᱱᱛᱮ ᱪᱟᱞᱟᱣ ᱞᱮᱱ ᱵᱟᱝᱟ, ᱢᱮᱱᱟᱭᱟ ᱚᱲᱟᱜ ᱨᱮ᱾ ᱩᱱᱤ ᱥᱟᱞᱟᱜ ᱤᱧ ᱨᱚᱯᱚᱲ ᱞᱟᱹᱜᱤᱫᱼᱟ᱾ ᱨᱚᱯᱚᱲ ᱞᱟᱹᱜᱤᱫ ᱤᱧ, ᱫᱩᱱᱤᱭᱟᱹ ᱠᱟᱛᱷᱟᱧ ᱢᱮᱛᱟᱭᱟ, ᱟᱞᱚᱢ ᱚᱱᱠᱟᱜᱼᱟ᱾ ᱚᱱᱮ ᱚᱱᱠᱟ ᱟᱢ ᱫᱚ᱾ ᱦᱳᱭ, ᱛᱚᱵᱮ ᱴᱷᱤᱠ ᱜᱮᱭᱟ᱾ ᱦᱮᱸ᱾ ᱨᱚᱯᱚᱲ ᱛᱮ ᱦᱟᱸᱜ ᱪᱟᱞᱟᱜ ᱢᱮ, ᱦᱮᱸ, ᱜᱟᱯᱟ ᱞᱟᱝ ᱧᱟᱯᱟᱢᱟ᱾ ᱦᱳᱭ, ᱦᱳᱭ, ᱦᱳᱭ᱾ ᱮ ᱵᱟᱯ ᱨᱮ, ᱪᱟᱵᱟ ᱠᱤᱫᱤᱧᱟᱭ ᱱᱩᱭ ᱫᱚ, ᱪᱟᱵᱟ ᱠᱤᱫᱤᱧᱟᱭ, ᱪᱤᱞᱤ ᱵᱷᱟᱹᱵᱤ ᱠᱤᱫᱤᱧᱟ? ᱱᱩᱭ ᱦᱚᱸ ᱢᱩᱪᱟᱹᱫ ᱨᱮ ᱤᱡ ᱮ ᱵᱷᱟᱹᱵᱤ ᱠᱟᱫᱤᱧᱟ᱾ ᱪᱮᱫ ᱱᱚᱣᱟ ᱫᱚ, ᱱᱚᱣᱟ ᱫᱚ ᱪᱮᱫ? ᱪᱟᱦᱟ ᱟᱹᱜᱩᱧ ᱞᱟᱹᱭᱟᱫ ᱢᱮᱭᱟ, ᱴᱷᱮᱸᱜᱟ ᱥᱟᱵ ᱠᱟᱛᱮᱢ ᱦᱮᱡ ᱮᱱ ᱫᱚ᱾ ᱪᱟᱦᱟ ᱟᱹᱜᱩ? ᱦᱳᱭ᱾ ᱪᱟᱦᱟ ᱢᱟ ᱟᱹᱰᱤ ᱥᱟᱺᱜᱤᱧ ᱠᱟᱛᱷᱟ᱾ ᱦᱮᱸ᱾ ᱱᱚᱣᱟ ᱴᱷᱮᱸᱜᱟ ᱜᱮ ᱟᱢ ᱞᱟᱹᱜᱤᱫ ᱫᱚ ᱫᱚᱨᱠᱟᱨᱚᱜ ᱠᱟᱱᱟ᱾ ᱪᱮᱫᱟᱜ? ᱦᱮᱸ, ᱪᱮᱫ ᱠᱷᱟᱹᱛᱤᱨ? ᱦᱮᱸ᱾ ᱟᱹᱰᱤ ᱥᱟᱛᱚᱞᱮᱢ ᱞᱟᱹᱭ ᱜᱚᱫ ᱮᱱᱟ᱾ ᱟᱢ ᱫᱚᱢ ᱵᱟᱝ ᱠᱟᱱᱟ, ᱟᱢ ᱫᱟᱫᱟ ᱤᱡ ᱠᱟᱱᱟᱭ, ᱟᱢ ᱫᱚᱢ ᱡᱮᱴᱮ ᱠᱟᱱᱟ᱾ ᱦᱳᱭ, ᱚᱱᱟ ᱫᱚ ᱥᱟᱹᱨᱤ ᱠᱟᱛᱷᱟ ᱜᱮ᱾ ᱥᱟᱹᱨᱤ ᱠᱟᱛᱷᱟ᱾ ᱦᱮᱸ᱾ ᱵᱚᱠᱚᱧ ᱠᱩᱲᱤ ᱫᱚ ᱪᱮᱫ ᱠᱷᱟᱹᱛᱤᱨ ᱦᱮᱡ ᱮᱱᱛᱮ ᱚᱱᱠᱟᱭ ᱥᱟᱵ ᱵᱟᱲᱟᱭᱮᱫ ᱢᱮᱭᱟ, ᱦᱮᱸ? ᱟᱢ ᱡᱟᱦᱟᱸ ᱞᱮᱠᱟ ᱟᱢᱮᱢ ᱵᱷᱟᱣᱱᱟᱭᱮᱱᱟ, ᱟᱢ ᱡᱟᱦᱟᱸ ᱞᱮᱠᱟ ᱟᱢ ᱤᱧ ᱧᱮᱞᱛᱮ ᱵᱟᱢ ᱴᱷᱤᱠᱟᱹ ᱞᱤᱫᱤᱧᱟ, ᱚᱱᱠᱟ ᱜᱮ ᱵᱚᱠᱚᱢ ᱠᱩᱲᱤ ᱦᱚᱸ ᱚᱱᱠᱟ ᱜᱮ, ᱢᱟᱱᱮ ᱵᱟᱭ ᱴᱷᱤᱠᱟᱹ ᱞᱤᱫᱤᱧᱟ᱾ ᱟᱡ ᱮ ᱞᱟᱹᱭᱮᱜᱼᱟ ᱤᱧ ᱫᱚ ᱤᱡ ᱠᱟᱹᱱᱟᱹᱧ᱾ ᱤᱡ ᱠᱟᱹᱱᱟᱹᱧ, ᱱᱟᱭ ᱡᱟᱱ ᱛᱮᱫ ᱠᱟᱹᱱᱟᱹᱧ᱾ ᱟᱢ ᱫᱚ ᱟᱢ ᱜᱮ ᱠᱟᱱᱟᱢ, ᱵᱩᱡᱷᱟᱹᱣ ᱠᱮᱜᱼᱟᱢ? ᱟᱢ ᱜᱮ ᱤᱧ ᱵᱚᱠᱚᱧ ᱠᱩᱲᱤᱢ ᱨᱚᱯᱚᱲᱮ ᱠᱟᱱᱟ ᱟᱨ ᱤᱧ ᱫᱚ ᱛᱮᱦᱮᱧ ᱵᱟᱹᱧ ᱵᱟᱹᱜᱤᱭᱟᱢᱟ᱾ ᱵᱟᱹᱧ ᱵᱟᱹᱜᱤᱭᱟᱢᱟ᱾ ᱢᱟᱱᱮ ᱡᱟᱦᱟᱸ ᱰᱟᱣᱩᱴ ᱥᱟᱦᱟᱜ ᱠᱟᱱ ᱛᱤᱧ ᱛᱟᱦᱮᱸᱫ, ᱦᱮᱸ᱾ ᱛᱚ ᱦᱩᱢ ᱰᱟᱣᱩᱴ ᱦᱚᱪᱚ ᱢᱟᱱᱮ ᱠᱤᱫᱤᱧᱟ᱾ ᱱᱤᱛ ᱫᱚᱢ ᱫᱟᱞ ᱩᱛᱟᱹᱨᱤᱧᱟ᱾ ᱫᱟᱞ ᱩᱛᱟᱹᱨ ᱢᱮ, ᱱᱚᱜᱼᱚᱭ ᱴᱷᱮᱸᱜᱟ ᱠᱚ ᱥᱟᱵ ᱠᱟᱛᱮ ᱨᱟᱹᱜᱤ ᱟᱛᱮᱧ ᱦᱮᱡ ᱟᱠᱟᱱᱟ᱾ ᱟᱹᱰᱤ ᱡᱳᱨ ᱛᱮ ᱫᱟᱞ ᱢᱮ ᱞᱟᱜᱟᱜ᱾ ᱦᱮᱸ, ᱦᱮᱸ, ᱫᱟᱞ, ᱫᱟᱞ ᱩᱛᱟᱹᱨ᱾ ᱦᱟᱯᱮ, ᱦᱟᱯᱮ, ᱦᱟᱯᱮ᱾ ᱫᱟᱞ ᱢᱮ, ᱫᱟᱞ ᱢᱮ, ᱱᱚᱣᱟ ᱟᱞᱮ ᱫᱩᱣᱟᱹᱨ ᱨᱮᱧ ᱛᱚᱯᱟ ᱠᱚᱣᱟ, ᱵᱩᱡᱷᱟᱹᱣ ᱠᱮᱜᱼᱟᱢ? ᱵᱟᱯᱨᱮ, ᱠᱷᱟᱹᱞᱤ ᱟᱡᱟᱜ ᱫᱟᱞ ᱜᱮ ᱧᱮᱞ ᱢᱮ᱾ ᱢᱟᱞᱟᱝ ᱦᱟᱸᱜ ᱫᱮᱞᱚ ᱨᱮ ᱢᱟ ᱫᱚ᱾ ᱦᱮᱸ, ᱛᱮᱭᱟ ᱟᱢᱮᱢ ᱵᱷᱩᱞᱟ, ᱤᱧ ᱟᱞᱚᱢ ᱫᱟᱞᱤᱧᱟ᱾ ᱢᱟ᱾ ᱤᱧ ᱫᱚ ᱵᱟᱹᱧ ᱵᱷᱩᱞ ᱠᱟᱜᱼᱟ᱾ ᱟᱢ ᱯᱨᱚᱢᱟᱬ ᱮᱢ ᱠᱟᱛᱷᱟᱧ ᱮᱢᱟᱢ ᱜᱮ᱾ ᱮᱢᱟᱹᱧᱟᱢ, ᱛᱤᱥ ᱮᱢ ᱮᱢᱟᱹᱧᱟ? ᱴᱷᱤᱠ ᱠᱟᱞᱚᱢ, ᱥᱟᱛᱚᱢ᱾ ᱴᱷᱤᱠ, ᱵᱟᱝᱟ᱾ ᱴᱷᱤᱠ ᱜᱮᱭᱟ᱾ ᱛᱮᱦᱮᱧ ᱩᱱᱤ ᱚᱱᱠᱟ ᱠᱮᱜᱼᱟᱭ ᱛᱚ, ᱟᱹᱠᱤᱱ ᱵᱟᱱᱟ ᱦᱚᱲ ᱛᱤᱱ ᱡᱚᱠᱷᱟ᱾ ᱦᱮᱸ᱾ ᱨᱚᱯᱚᱲ ᱟᱹᱠᱤᱱ, ᱧᱮᱯᱮᱞ ᱟᱹᱠᱤᱱ ᱮᱠᱞᱟ ᱱᱤᱪᱚᱞ ᱵᱮᱲᱟ ᱨᱮ᱾ ᱦᱮᱸ? ᱩᱱ ᱡᱚᱠᱷᱟ ᱟᱢ ᱤᱧ ᱥᱟᱞᱟᱜ ᱛᱟᱦᱮᱱ ᱢᱮ᱾ ᱟᱢ ᱥᱟᱞᱟᱜ? ᱢᱮᱱ ᱫᱚ ᱱᱩᱠᱤᱱᱟᱜ ᱧᱮᱯᱮᱞ ᱴᱷᱮᱱ ᱱᱚᱜᱼᱚᱭ ᱱᱩᱭ ᱫᱚ ᱱᱤᱛ ᱫᱚ ᱧᱮᱯᱮᱞ ᱠᱟᱛᱮ ᱮ ᱨᱩᱣᱟᱹᱲ ᱮᱱᱟ᱾ ᱵᱩᱡᱷᱟᱹᱣᱮᱫ ᱟᱢ? ᱧᱮᱯᱮᱞ ᱠᱟᱛᱮ ᱮ ᱨᱩᱣᱟᱹᱲ ᱠᱟᱱᱟ, ᱢᱮᱱ ᱫᱚ ᱱᱚᱣᱟ ᱛᱤᱠᱤᱱ ᱵᱮᱲᱟ᱾ ᱤᱡ ᱥᱟᱞᱟᱜ᱾ ᱤᱡ ᱥᱟᱞᱟᱜ᱾ ᱚᱠᱚᱭᱟᱜ ᱤᱡ ᱥᱟᱞᱟᱜ? ᱢᱟᱱᱮ ᱤᱧ ᱫᱟᱫᱟ ᱥᱟᱞᱟᱜ᱾ ᱟᱢ ᱫᱟᱫᱟ, ᱟᱹᱵᱤᱱᱟᱜ ᱧᱩᱛᱩᱢ ᱟᱸᱡᱚᱢ ᱛᱮᱜᱮ ᱞᱟᱸᱫᱟ ᱥᱟᱱᱟ ᱠᱟᱱᱟ᱾ ᱤᱧ ᱞᱟᱹᱭ ᱡᱮ ᱤᱡ ᱥᱟᱞᱟᱜ ᱮ, ᱚᱠᱚᱭᱟᱜ ᱤᱡ ᱥᱟᱞᱟᱜ ᱮ ᱧᱮᱯᱮᱞᱟᱭ? ᱢᱟᱱᱮ ᱤᱧ ᱫᱟᱫᱟ ᱛᱚ? ᱟᱢ ᱫᱟᱫᱟ᱾ ᱦᱳᱭ, ᱦᱳᱭ, ᱚᱱᱟ ᱠᱟᱛᱷᱟ ᱜᱮ᱾ ᱜᱟᱯᱟ ᱛᱤᱠᱤᱱ ᱵᱮᱲᱟ᱾ ᱛᱤᱠᱤᱱ ᱵᱮᱲᱟ᱾ ᱚᱰᱚᱠᱚᱜ ᱢᱮ᱾ ᱟᱪᱪᱷᱟ᱾ ᱛᱟᱬᱟᱜ ᱟᱹᱠᱤᱱᱟᱞᱟᱝ᱾ ᱛᱟᱬᱟᱜ ᱟᱹᱠᱤᱱᱟᱞᱟᱝ᱾ ᱟᱢᱟᱜ ᱢᱮᱫ, ᱤᱧᱟᱜ ᱢᱮᱫ ᱞᱟᱴᱷᱟ ᱠᱟᱛᱮ ᱞᱟᱝ ᱫᱮᱠᱷᱟᱣ ᱟᱢᱟ᱾ ᱫᱮᱠᱷᱟᱣ ᱤᱧᱟᱢ ᱛᱚ? ᱡᱩᱫᱤ ᱵᱟᱢ ᱫᱮᱠᱷᱟᱣ ᱤᱧᱟ, ᱱᱚᱣᱟ ᱴᱷᱮᱸᱜᱟ ᱫᱚ ᱟᱢᱟᱜ ᱠᱟᱱᱟ᱾ ᱤᱱᱟᱹ ᱯᱚᱨᱮ ᱡᱟᱦᱟᱸ ᱨᱮᱢ ᱧᱟᱢᱤᱧᱟ, ᱚᱸᱰᱮ ᱜᱮ ᱫᱟᱞ ᱤᱡ ᱜᱚᱫ ᱠᱟᱹᱧ᱾ ᱴᱷᱤᱠ ᱜᱮᱭᱟ ᱛᱚᱵᱮ᱾ ᱦᱩᱭᱱᱟ? ᱩᱱ ᱫᱩ ᱡᱚᱠᱷᱚᱱ ᱪᱟᱞᱟᱜ ᱢᱮ, ᱫᱩ᱾ ᱪᱟᱞᱟᱜ ᱠᱟᱹᱱᱟᱹᱧ᱾ ᱫᱩ ᱪᱟᱞᱟᱜ ᱢᱮ᱾ ᱪᱟᱞᱟᱜ ᱠᱟᱹᱱᱟᱹᱧ᱾ ᱫᱟᱞ ᱵᱚᱞᱛᱮ ᱯᱨᱚᱢᱟᱱ ᱥᱚᱦᱚᱢ ᱫᱮᱠᱷᱟᱣᱟᱹᱧᱟ᱾ ᱯᱨᱚᱢᱟᱱ ᱮᱢᱟᱹᱧ᱾ ᱵᱩᱡᱷᱟᱹᱣ ᱠᱮᱜ ᱟᱢ ᱪᱟᱢᱯᱟ? ᱱᱚᱜᱼᱚᱭ ᱱᱚᱣᱟ ᱛᱟᱞᱮ ᱫᱟᱨᱮ ᱨᱮᱜᱮ ᱟᱞᱟᱝᱟᱜ ᱫᱩᱞᱟᱹᱲ ᱨᱮᱱᱟᱜ ᱥᱟᱹᱠᱷᱤ ᱫᱚ᱾ ᱦᱳᱭ᱾ ᱵᱩᱡᱷᱟᱹᱣ ᱥᱮ? ᱱᱚᱜᱼᱚᱭ ᱱᱚᱰᱮ ᱜᱮ ᱧᱩᱛᱩᱢ ᱞᱟᱝ ᱚᱞ ᱠᱟᱜᱼᱟ᱾ ᱦᱳᱭ᱾ ᱫᱤᱱ ᱦᱤᱞᱳᱜ ᱱᱚᱰᱮ ᱦᱮᱡ ᱠᱟᱛᱮ ᱱᱚᱰᱮ ᱤᱡ ᱟᱨ ᱪᱟᱢᱯᱟ᱾ ᱪᱟᱢᱯᱟ᱾ ᱱᱚᱰᱮ ᱜᱮ ᱫᱤᱱ ᱦᱤᱞᱳᱜ ᱦᱮᱡ ᱠᱟᱛᱮ ᱞᱟᱝ ᱨᱚᱯᱚᱲ ᱠᱟᱱᱟ᱾ ᱦᱳᱭ᱾ ᱢᱮᱱ ᱫᱚ ᱦᱚᱲ ᱫᱚᱠᱚ ᱴᱷᱤᱠᱟᱹ ᱠᱟᱜᱼᱟ ᱥᱮ ᱵᱟᱝᱟ ᱱᱩᱠᱤᱱ ᱫᱚᱠᱤᱱ ᱫᱩᱞᱟᱹᱲ ᱠᱟᱜᱼᱟ? ᱱᱚᱜᱼᱚ ᱱᱚᱣᱟ ᱛᱟᱞᱮ ᱫᱟᱨᱮ ᱫᱚ ᱵᱷᱟᱜᱮ ᱴᱷᱤᱠᱮ ᱴᱷᱤᱠᱟᱹ ᱠᱟᱜᱼᱟ᱾ ᱵᱩᱡᱷᱟᱹᱣ? ᱩᱱ ᱫᱤᱱ ᱠᱷᱚᱱᱮ ᱧᱮᱞᱮᱫ ᱞᱟᱝ ᱫᱚ᱾ ᱦᱳᱭ, ᱱᱚᱜᱼᱚᱭ ᱱᱚᱣᱟ ᱛᱟᱞᱮ ᱫᱟᱨᱮ ᱡᱚᱴᱮᱫ ᱠᱟᱛᱮ ᱜᱮ ᱛᱮᱦᱮᱧ ᱫᱚᱞᱟᱝ ᱟᱸᱜᱤᱨ ᱥᱟᱹᱨᱤᱜᱼᱟ᱾ ᱦᱮᱸ? ᱦᱮᱸ᱾ ᱥᱟᱹᱨᱤ? ᱟᱸᱜᱤᱨ ᱥᱟᱹᱨᱤᱜ ᱟᱞᱟᱝ᱾ ᱦᱳᱭ ᱛᱚᱵᱮ᱾ ᱪᱮᱫ ᱮᱢ ᱞᱟᱹᱭᱮᱜᱼᱟ? ᱤᱧ ᱢᱟ ᱦᱚᱸ ᱜᱤᱧ ᱞᱟᱹᱭᱮᱜᱼᱟ᱾ ᱦᱳᱭ ᱛᱚᱵᱮ, ᱚᱠᱛᱚ ᱵᱟᱞᱟᱝ ᱵᱤᱞᱚᱢᱟ, ᱟᱸᱜᱤᱨ ᱥᱟᱹᱨᱤᱜ ᱟᱞᱟᱝ᱾ ᱟᱸᱜᱤᱨᱚᱜ ᱟᱞᱟᱝ᱾ ᱟᱯᱮ ᱚᱲᱟᱜ ᱠᱚᱨᱮ ᱠᱚ ᱠᱩᱥᱤᱭᱟᱜᱼᱟ ᱚᱱᱟ ᱫᱚ ᱤᱧᱤᱧ ᱵᱩᱡᱷᱟᱹᱣᱟ᱾ ᱦᱳᱭ ᱛᱚᱵᱮ, ᱴᱷᱤᱠ ᱜᱮᱭᱟ᱾ ᱤᱧ ᱜᱮ ᱟᱞᱮ ᱚᱲᱟᱜ ᱨᱮᱫᱚ ᱦᱮᱰ, ᱵᱩᱡᱷᱟᱹᱣ᱾ ᱟᱪᱪᱷᱟ᱾ ᱤᱧᱟᱹᱜ ᱠᱟᱛᱷᱟ ᱜᱮ ᱡᱷᱚᱛᱚ ᱠᱚ ᱵᱟᱛᱟᱣᱟ᱾ ᱦᱳᱭ ᱛᱚᱵᱮ, ᱪᱚᱞᱚ᱾ ᱵᱩᱡᱷᱟᱹᱣ ᱠᱮᱜᱼᱟ? ᱪᱚᱞᱚ ᱛᱚᱵᱮ, ᱦᱮᱸ? ᱪᱚᱞᱚ᱾ ᱪᱚᱞᱚ᱾ ᱪᱮᱞᱮ? ᱪᱮᱞᱮ? ᱪᱮᱞᱮ, ᱚᱠᱟ ᱞᱮᱠᱟᱢ ᱵᱩᱡᱷᱟᱹᱣ ᱠᱮᱜᱼᱟ ᱱᱤᱛᱚᱜ? ᱦᱮᱸ? ᱮ ᱡᱮᱴᱮ, ᱦᱮᱸ᱾ ᱡᱟᱦᱟᱸ ᱠᱟᱛᱷᱟᱢ ᱞᱟᱹᱭᱮᱫ ᱛᱟᱦᱮᱸᱫᱼᱟ, ᱦᱮᱸ᱾ ᱥᱟᱹᱨᱤᱭᱮᱱ ᱜᱮᱛᱟᱢᱟᱭᱟ᱾ ᱥᱟᱹᱨᱤ ᱜᱮᱥᱮ? ᱦᱮᱸ᱾ ᱯᱟᱹᱛᱭᱟᱹᱣᱮᱱᱟᱢ ᱛᱚ? ᱯᱟᱹᱛᱭᱟᱹᱣᱮᱱᱟᱹᱧ᱾ ᱦᱮᱸ? ᱩᱱᱤ ᱫᱚ ᱚᱠᱚᱭ ᱠᱟᱱᱟᱭ? ᱤᱡ᱾ ᱤᱡ ᱠᱟᱱᱟᱭ, ᱩᱱᱤ ᱫᱚ ᱤᱧ ᱫᱟᱫᱟ ᱠᱟᱱᱟᱭ᱾ ᱤᱧ ᱫᱚ ᱡᱮᱴᱮ᱾ ᱡᱮᱴᱮ ᱠᱟᱹᱱᱟᱹᱧ᱾ ᱦᱩᱭᱱᱟ? ᱟᱢ ᱡᱮ ᱚᱠᱚᱭ ᱡᱮ ᱟᱢ ᱵᱚᱠᱚᱢ ᱠᱩᱲᱤᱢ ᱞᱟᱹᱭᱮᱫ ᱫᱚ, ᱩᱱᱤ ᱫᱚ ᱚᱠᱚᱭ ᱥᱟᱞᱟᱜ ᱮ ᱨᱚᱯᱚᱲ ᱠᱟᱱᱟᱭ? ᱤᱡ ᱥᱟᱞᱟᱜ᱾ ᱵᱩᱡᱷᱟᱹᱣᱮᱫ ᱟᱢ? ᱦᱮᱸ? ᱦᱳᱭ ᱭᱟ᱾ ᱚᱠᱟᱨᱮ ᱡᱟᱶᱟᱭᱚᱜᱼᱟᱭ ᱩᱱᱤ ᱫᱚ? ᱟᱞᱮ ᱚᱲᱟᱜ ᱨᱮ᱾ ᱩᱱᱤ, ᱟᱢ ᱵᱚᱠᱚᱢ ᱠᱩᱲᱤ ᱚᱠᱟᱨᱮ ᱡᱟᱶᱟᱭ? ᱚᱠᱟᱨᱮ ᱡᱟᱶᱟᱭ? ᱚᱠᱚᱭ ᱴᱷᱮᱡ ᱮ ᱡᱟᱶᱟᱭ? ᱟᱢ ᱫᱟᱫᱟ ᱴᱷᱮᱱ᱾ ᱤᱡ ᱴᱷᱮᱱ? ᱦᱳᱭ, ᱤᱡ ᱴᱷᱮᱱ, ᱟᱢ ᱫᱟᱫᱟ ᱴᱷᱮᱱ᱾ ᱤᱡ ᱴᱷᱮᱱ? ᱢᱟᱱᱮ ᱤᱡ ᱴᱷᱮᱱᱮ ᱡᱟᱶᱟᱭ? ᱦᱳᱭ, ᱤᱡ ᱴᱷᱮᱱ᱾ ᱟᱢ ᱢᱟ ᱡᱮᱴᱮ᱾ ᱤᱧ ᱫᱚ ᱡᱮᱴᱮ ᱥᱮ? ᱦᱳᱭ᱾ ᱤᱧ ᱴᱷᱮᱡ ᱫᱚ ᱵᱟᱝ᱾ ᱦᱳᱭ, ᱦᱳᱭ, ᱠᱟᱛᱷᱟᱢ ᱵᱩᱡᱷᱟᱹᱣ ᱠᱮᱜᱼᱟ? ᱦᱳᱭ᱾ ᱢᱟᱱᱮ ᱱᱚᱸᱰᱮ ᱠᱷᱚᱡ ᱜᱮ ᱵᱩᱡᱷᱟᱹᱣ ᱢᱮ, ᱛᱚᱵᱮ ᱩᱱᱤ ᱫᱚ ᱤᱡ ᱠᱟᱱᱟᱭ, ᱤᱧ ᱫᱚ ᱡᱮᱴᱮ ᱠᱟᱹᱱᱟᱹᱧ, ᱦᱮᱸ? ᱩᱱᱤ ᱠᱷᱟᱹᱛᱤᱨ ᱤᱧ ᱩᱱᱟᱹᱜ ᱫᱤᱱ ᱠᱷᱟᱹᱞᱤ ᱠᱷᱟᱹᱞᱤ ᱛᱮᱢ ᱫᱟᱞ ᱠᱮᱫ ᱢᱤᱭᱟᱹᱧ᱾ ᱫᱟᱞ ᱠᱤᱫᱤᱧᱟ᱾ ᱮ ᱡᱮᱴᱮ, ᱡᱮᱴᱮᱭᱟ᱾ ᱦᱮᱸ, ᱦᱮᱸ᱾ ᱭᱟ, ᱚᱱᱟ ᱠᱚᱫᱚ ᱦᱤᱲᱤᱧ ᱠᱟᱜ ᱢᱮ᱾ ᱦᱮᱸ᱾ ᱛᱟᱭᱚᱢ ᱛᱮ ᱦᱟᱸᱜ ᱥᱟᱸᱜᱟᱛ ᱜᱮᱞᱟᱝ ᱦᱩᱭᱩᱜ ᱫᱚ᱾ ᱥᱟᱸᱜᱟᱛᱮᱭᱟᱜ ᱟᱞᱟᱝ? ᱦᱮᱸ᱾ ᱢᱟᱱᱮ ᱤᱧ ᱫᱟᱫᱟᱭ ᱵᱟᱯᱞᱟᱜ ᱠᱷᱟᱱ? ᱟᱢ ᱫᱟᱫᱟᱭ ᱵᱟᱯᱞᱟᱜ ᱠᱷᱟᱱ ᱟᱫᱚ ᱟᱞᱟᱝ ᱞᱟᱝ ᱥᱟᱸᱜᱟᱛᱮᱭᱟᱜᱼᱟ᱾ ᱟᱫᱚ ᱤᱧ ᱫᱟᱫᱟ ᱜᱮᱥᱮ ᱱᱟᱦᱟᱜ ᱮ ᱛᱷᱩᱛᱤ ᱢᱚᱡᱟ ᱜᱟᱱᱚᱜᱼᱟ᱾ ᱪᱤᱞᱤᱭᱟᱢᱟᱭ ᱦᱟᱸᱜ ᱤᱧ ᱫᱟᱫᱟ ᱫᱚ? ᱫᱟᱹᱭᱤᱧᱟᱭ᱾ ᱦᱳᱭ᱾ ᱟᱡᱷᱱᱟᱨᱤᱧᱟᱭ, ᱟᱡᱷᱱᱟᱨᱟᱢᱟᱭ ᱦᱟᱸᱜ ᱵᱟᱥᱮ? ᱦᱮᱸ᱾ ᱤᱧ ᱫᱚ ᱦᱟᱸᱜ ᱤᱧ ᱥᱟᱸᱜᱟᱛᱟᱢᱟ ᱵᱟᱥᱮ? ᱥᱟᱸᱜᱟᱛ ᱟᱭᱟ ᱞᱟᱝ᱾ ᱟᱫᱚ ᱡᱤᱱᱤᱥ ᱫᱚ ᱦᱩᱭᱩᱜ ᱠᱟᱱᱟ, ᱟᱫᱚ ᱟᱢ ᱢᱟ ᱦᱟᱸᱜ ᱮᱢ ᱡᱟᱶᱟᱭ ᱦᱩᱭ ᱟᱠᱟᱱᱟ᱾ ᱢᱟᱱᱮ ᱚᱠᱚᱭ ᱤᱧ ᱫᱟᱫᱟ ᱛᱟᱨᱮ ᱤᱫᱤ ᱠᱟᱜ ᱢᱮ? ᱦᱮᱸ᱾ ᱢᱮᱱᱫᱚ ᱟᱢ ᱫᱚ ᱦᱟᱸᱜ ᱦᱤᱞᱤᱢ ᱦᱩᱭᱩᱜ ᱠᱟᱱᱟ ᱱᱤᱛᱚᱜ ᱫᱚ᱾ ᱦᱤᱞᱤ᱾ ᱦᱤᱞᱤᱢ ᱦᱩᱭᱮᱱ, ᱥᱟᱸᱜᱟᱛᱮᱢ ᱦᱩᱭᱮᱱ, ᱦᱮᱸ? ᱵᱟᱹᱜᱤ ᱫᱚ ᱵᱟᱹᱧ ᱵᱟᱹᱜᱤᱭᱟᱢᱟ᱾ ᱮ ᱡᱮᱴᱮ᱾ ᱦᱮᱸ᱾ ᱢᱟᱥᱮ ᱟᱢ ᱢᱟ ᱢᱟᱲᱟᱝ ᱥᱮᱱ ᱜᱮᱢ ᱩᱭᱦᱟᱹᱨᱮᱫ ᱛᱟᱞᱟᱝ ᱫᱚ᱾ ᱢᱟᱲᱟᱝ ᱥᱮᱱ ᱢᱮᱱ ᱫᱚ? ᱭᱟ, ᱤᱧ ᱫᱚᱧ ᱡᱟᱶᱟᱭ ᱦᱩᱭ ᱠᱟᱱ ᱫᱚ᱾ ᱦᱮᱸ᱾ ᱟᱫᱚ ᱟᱹᱰᱤ ᱢᱟᱲᱟᱝ ᱠᱟᱛᱷᱟᱢ ᱩᱭᱦᱟᱹᱨᱮᱫ ᱫᱚ ᱠᱷᱟᱹᱞᱤ᱾ ᱢᱟᱱᱮ ᱟᱹᱰᱤ ᱢᱟᱲᱟᱝ ᱠᱟᱛᱷᱟ ᱢᱟᱱᱮᱢ ᱞᱟᱹᱭᱮᱜᱼᱟ, ᱵᱟᱭ ᱵᱟᱹᱜᱤᱭᱟᱹᱧᱟᱭ ᱵᱟ? ᱦᱮᱸ᱾ ᱢᱟᱱᱮ ᱤᱫᱤ ᱩᱛᱟᱹᱨᱤᱧ ᱜᱮᱭᱟ᱾ ᱦᱳᱭ᱾ ᱚᱱᱟ ᱤᱫᱤ ᱫᱚ ᱵᱟᱝᱟ᱾ ᱟᱫᱚ? ᱚᱱᱮ ᱡᱮ ᱟᱠᱷᱟᱭ ᱢᱩᱠᱷᱟᱭ ᱛᱮ ᱠᱷᱟᱹᱞᱤ ᱠᱷᱟᱹᱞᱤ ᱛᱮ ᱚᱫᱷᱟᱭᱤᱧ ᱡᱚᱢ ᱠᱮᱫ ᱫᱚ᱾ ᱦᱮᱸ᱾ ᱢᱟᱱᱮ ᱤᱡ ᱮ ᱵᱷᱩᱞᱮᱜᱼᱟᱭ, ᱡᱮᱴᱮ ᱫᱟᱞᱮ ᱡᱚᱢᱮᱜᱼᱟᱭ᱾ ᱦᱮᱸ᱾ ᱦᱮᱸ? ᱦᱮᱸ᱾ ᱤᱡᱟᱜ ᱵᱷᱩᱞ ᱡᱷᱚᱛᱚ ᱡᱮᱴᱮᱢ ᱮᱢᱟ ᱫᱮᱭᱟ, ᱚᱱᱮ ᱚᱱᱟ ᱫᱚ ᱛᱮᱦᱮᱧ ᱡᱮᱴᱮ ᱦᱟᱞᱟ ᱧᱚᱜ ᱜᱮᱭᱟᱭ᱾ ᱮ, ᱦᱟᱯᱟ ᱫᱚ ᱪᱮᱫᱟᱜ ᱮᱢ ᱥᱟᱵᱮᱜᱼᱟ? ᱦᱟᱯᱟ, ᱜᱤᱰᱤ ᱠᱟᱜ ᱢᱮ, ᱜᱤᱰᱤ ᱠᱟᱜ ᱢᱮ᱾ ᱦᱟᱯᱟ᱾ ᱤᱧ ᱫᱟᱞ ᱫᱟᱞ ᱧᱟᱞᱟ ᱫᱚ ᱵᱷᱩᱞ ᱛᱤᱧ ᱫᱟᱞ ᱵᱷᱩᱞ ᱛᱮ ᱵᱟ, ᱵᱷᱩᱞ ᱛᱮ᱾ ᱵᱤᱱ ᱵᱟᱰᱟᱭ ᱠᱟᱛᱮᱫ ᱠᱷᱟᱹᱞᱤᱢ ᱚᱫᱷᱟᱣ ᱤᱫᱤ ᱠᱤᱫᱤᱧᱟ, ᱪᱮᱫ ᱦᱚᱸ ᱤᱧᱟᱹᱜ ᱨᱚᱲ ᱜᱮ ᱵᱟᱢ ᱟᱸᱡᱚᱢ ᱞᱮᱫ᱾ ᱚᱠᱟ ᱞᱮᱠᱟᱢ ᱢᱚᱱᱮ ᱠᱟᱹᱫᱤᱧᱟ? ᱚᱠᱟ ᱞᱮᱠᱟᱢ ᱢᱚᱱᱮ ᱠᱟᱹᱫᱤᱧᱟ? ᱫᱟᱹᱲ ᱠᱮᱜ ᱟᱢ ᱥᱮ ᱱᱤᱛᱚᱜ ᱮᱢ ᱴᱷᱤᱠᱟᱹ ᱠᱮᱜᱼᱟ ᱥᱮ ᱤᱧ ᱛᱤᱱᱟᱹᱜ ᱤᱧ ᱨᱟᱹᱜᱤᱭᱟ? ᱠᱷᱟᱹᱞᱤ ᱵᱷᱩᱞ ᱵᱟᱭ ᱵᱩᱡᱷᱟᱹᱣᱮᱜᱼᱟᱭ ᱚᱠᱚᱭᱟᱜ ᱵᱷᱩᱞ ᱠᱟᱱᱟ᱾ ᱠᱷᱟᱹᱞᱤ ᱵᱚᱠᱚᱛᱮᱫ ᱠᱩᱲᱤ ᱜᱮᱠᱚ ᱜᱚᱦᱚᱲ ᱵᱟᱲᱟᱭ ᱠᱟᱱᱟ᱾ ᱤᱧ ᱠᱷᱟᱹᱞᱤ ᱠᱷᱟᱹᱞᱤ ᱛᱮ ᱚᱫᱟᱣ ᱠᱤᱫᱤᱧᱟ᱾ ᱱᱩᱭ ᱡᱮᱴᱮ ᱛᱤᱱᱟᱹᱜ ᱮ ᱨᱟᱹᱜᱤᱭᱟᱭ ᱵᱟᱢ ᱴᱷᱤᱠᱟᱹ ᱜᱚᱫ ᱠᱟᱫᱮᱭᱟ᱾ ᱴᱷᱤᱠᱟᱹ ᱠᱮᱜ ᱟᱢ ᱛᱚ? ᱴᱷᱤᱠᱟᱹ ᱠᱮᱜ ᱟᱢ ᱛᱚ? ᱪᱮᱫ ᱠᱟᱱᱟ ᱠᱟᱹᱦᱱᱤ? ᱱᱚᱜᱼᱚᱭ ᱱᱚᱣᱟ ᱠᱟᱹᱦᱱᱤ ᱜᱮᱠᱚ ᱢᱮᱛᱟᱜ ᱠᱟᱱᱟ ᱤᱡ ᱡᱮᱴᱮᱭᱟᱜ ᱠᱟᱹᱦᱱᱤ᱾